ᱞᱟᱹᱭ ᱢᱮ ᱥᱟᱜᱮᱱ ᱫᱟ, ᱛᱤᱥᱮᱢ ᱤᱫᱤᱧᱟ ᱟᱯᱮ ᱚᱲᱟᱜ ᱛᱮ? ᱟᱢ ᱠᱷᱟᱹᱛᱤᱨ ᱚᱲᱟᱜ ᱨᱮ ᱫᱚᱢᱮ ᱠᱚ ᱮᱜᱮᱨᱤᱧ ᱠᱟᱱᱟ᱾ ᱱᱩᱱᱟᱹᱜ ᱫᱚ ᱪᱮᱫᱟᱜ ᱮᱢ ᱠᱟᱹᱦᱩᱞ ᱵᱟᱹᱠᱩᱞᱚᱜ ᱠᱟᱱᱟ ᱯᱚᱭᱨᱟᱱᱤ? ᱤᱧ ᱛᱚ ᱢᱤᱱᱟᱹᱧ ᱜᱮᱭᱟ ᱟᱢᱨᱮᱱ᱾ ᱵᱟᱝ, ᱟᱫᱚ ᱚᱠᱛᱚ ᱵᱟᱹᱧ ᱛᱟᱸᱜᱤᱭᱟ᱾ ᱤᱧ ᱧᱩᱛᱩᱢ ᱛᱮ ᱱᱟᱣᱟ ᱯᱮᱲᱟ ᱠᱚ ᱫᱟᱨᱟᱭ ᱠᱟᱱᱟ᱾ ᱤᱧ ᱫᱚ ᱤᱫᱤᱧ ᱢᱮ ᱟᱯᱮ ᱚᱲᱟᱜ ᱛᱮ᱾ ᱵᱟᱝᱟ ᱯᱚᱭᱨᱟᱱᱤ, ᱪᱟᱹᱠᱨᱤᱧ ᱧᱟᱢ ᱞᱮᱜᱮ ᱟᱨᱤᱧ ᱤᱫᱤ ᱢᱮᱭᱟ᱾ ᱩᱱᱠᱩ ᱱᱟᱣᱟ ᱯᱮᱲᱟ ᱫᱚ ᱨᱩᱣᱟᱹᱲ ᱠᱚᱯᱮ᱾ ᱥᱟᱜᱮᱱ ᱫᱟ, ᱟᱢ ᱥᱟᱹᱨᱤᱢ ᱞᱟᱹᱭᱫᱟ, ᱪᱟᱹᱠᱨᱤ ᱧᱟᱢ ᱞᱮᱠᱷᱟᱱ ᱟᱯᱮ ᱚᱲᱟᱜ ᱛᱮᱢ ᱤᱫᱤᱧᱟ? ᱦᱳᱭ, ᱤᱧ ᱥᱟᱹᱨᱤᱧ ᱞᱟᱹᱭᱫᱟ᱾ ᱚᱠᱛᱚ ᱨᱮᱜᱮ ᱠᱤᱫᱤᱧ ᱴᱩᱰᱟᱹᱜ ᱦᱚᱨᱟ ᱥᱤᱨᱤ ᱥᱤᱸᱫᱩᱨ ᱟᱨ ᱛᱤᱨᱮ ᱢᱮᱲᱦᱮᱫ ᱥᱟᱠᱚᱢ ᱞᱟᱹᱜᱤᱫ ᱛᱟᱸᱜᱤ ᱢᱮ᱾ ᱫᱟᱝ, ᱦᱮᱛᱟᱝ, ᱫᱟᱝ, ᱫᱟᱝ, ᱦᱮᱛᱟᱝ, ᱫᱟᱝ, ᱦᱮᱛᱟᱝ᱾ ᱦᱮᱸ ᱜᱳ, ᱪᱮᱫ ᱨᱮᱱᱟᱜ ᱱᱩᱱᱟᱹᱜ ᱫᱚᱢ ᱨᱟᱹᱥᱠᱟᱹ ᱡᱚᱝ ᱠᱟᱱᱟ? ᱟᱨ ᱵᱟᱢ ᱨᱟᱹᱥᱠᱟᱹᱭᱟ, ᱵᱤᱴᱤ ᱞᱟᱝ ᱡᱟᱶᱟᱭᱮᱭᱟ, ᱨᱟᱭᱵᱟᱨ ᱮ ᱦᱮᱡ ᱞᱮᱱᱟ ᱛᱮᱦᱮᱧ, ᱜᱟᱯᱟ ᱵᱟᱫ ᱢᱮᱭᱟᱝ ᱦᱤᱞᱳᱜ ᱱᱟᱣᱟ ᱯᱮᱲᱟ ᱠᱚ ᱫᱟᱨᱟᱭ ᱠᱟᱱᱟ, ᱟᱫᱚ ᱵᱟᱢ ᱨᱟᱹᱥᱠᱟᱹᱭᱟ? ᱟᱫᱚ ᱱᱟᱣᱟ ᱯᱮᱲᱟ ᱫᱚ ᱚᱠᱟᱨᱮᱱ? ᱟᱨ ᱡᱟᱶᱟᱭ ᱵᱟᱹᱵᱩ ᱫᱚ ᱪᱮᱫ ᱮ ᱠᱟᱹᱢᱤᱭᱟ? ᱱᱟᱣᱟ ᱯᱮᱲᱟ ᱫᱚ ᱢᱟᱱ ᱵᱟᱡᱟᱨ ᱨᱮ ᱛᱟᱠᱚ ᱚᱲᱟᱜ, ᱟᱨ ᱡᱟᱶᱟᱭ ᱵᱟᱹᱵᱩ ᱫᱚ ᱠᱳᱞᱠᱟᱛᱟ ᱨᱮ ᱪᱟᱹᱠᱨᱤᱭᱟᱭ, ᱤᱧᱡᱤᱱᱤᱭᱟᱨᱤᱝ᱾ ᱟᱹᱰᱤ ᱨᱟᱹᱥᱠᱟᱹ ᱨᱮᱱᱟᱜ ᱠᱷᱚᱵᱚᱨᱮᱢ ᱞᱟᱹᱭ ᱟᱹᱫᱤᱧᱟ ᱜᱳ, ᱟᱹᱰᱤ ᱨᱟᱹᱥᱠᱟᱹ ᱨᱮᱱᱟᱜ ᱠᱷᱚᱵᱚᱨ᱾ ᱟᱨ ᱦᱮᱸ, ᱛᱮᱦᱮᱧ ᱠᱷᱚᱱᱟᱜ ᱵᱤᱴᱤ ᱫᱚ ᱮᱠᱞᱟ ᱡᱟᱦᱟᱸ ᱥᱮᱫ ᱟᱞᱚᱢ ᱪᱟᱞᱟᱣ ᱦᱚᱪᱚ ᱟᱭᱟ, ᱟᱢ ᱥᱚᱸᱜᱮ ᱨᱮᱜᱮ ᱫᱚᱦᱚᱭᱮᱢ᱾ ᱴᱷᱤᱠ ᱜᱮᱭᱟ ᱛᱚᱵᱮ, ᱦᱟᱯᱮ ᱵᱤᱴᱤᱧ ᱦᱚᱦᱚᱣᱟᱭ ᱜᱮ᱾ ᱮ ᱵᱤᱴᱤ, ᱵᱤᱴᱤ, ᱫᱮᱞᱟ ᱥᱮ ᱦᱮᱡ ᱞᱮᱱ ᱢᱮ, ᱢᱤᱫᱴᱟᱝ ᱨᱟᱹᱥᱠᱟᱹ ᱠᱷᱚᱵᱚᱨ ᱢᱮᱱᱟᱜᱼᱟ᱾ ᱭᱳ, ᱤᱧᱮᱢ ᱦᱚᱦᱚᱣᱟᱹᱧ ᱠᱟᱱᱟ? ᱦᱳᱭ ᱵᱤᱴᱤ, ᱟᱢᱜᱤᱧ ᱦᱚᱦᱚᱣᱟᱢ ᱠᱟᱱᱟ᱾ ᱪᱮᱫ ᱠᱷᱚᱵᱚᱨ, ᱞᱟᱹᱭ ᱢᱮ᱾ ᱟᱢ ᱧᱮᱧᱮᱞ ᱢᱮᱭᱟᱝ ᱦᱤᱞᱳᱜ ᱱᱟᱣᱟ ᱯᱮᱲᱟ ᱠᱚ ᱦᱤᱡᱩᱜᱼᱟ, ᱡᱟᱦᱟᱸ ᱠᱚᱥᱮᱫ ᱮᱠᱞᱟ ᱫᱚ ᱟᱫᱚ ᱟᱞᱚᱢ ᱪᱟᱞᱟᱜᱼᱟ᱾ ᱵᱟᱝ, ᱩᱱᱠᱩ ᱱᱟᱣᱟ ᱯᱮᱲᱟ ᱫᱚ ᱚᱦᱚᱧ ᱫᱟᱨᱟᱢ ᱠᱮᱠᱚᱣᱟ᱾ ᱵᱤᱴᱤ, ᱱᱚᱣᱟ ᱫᱚ ᱪᱮᱫ ᱠᱟᱛᱷᱟᱢ ᱞᱟᱹᱭ ᱮᱫᱟ? ᱦᱳᱭ, ᱥᱟᱹᱨᱤ ᱠᱟᱛᱷᱟᱧ ᱞᱟᱹᱭ ᱮᱫᱟ᱾ ᱤᱧ ᱧᱩᱛᱩᱢ ᱛᱮ ᱱᱟᱣᱟ ᱯᱮᱲᱟ ᱫᱚ ᱟᱞᱚᱯᱮ ᱟᱹᱜᱩ ᱠᱚᱣᱟ᱾ ᱤᱧ ᱨᱮᱱ ᱡᱟᱶᱟᱭ ᱫᱚᱧ ᱪᱤᱭᱟᱹ ᱧᱟᱢ ᱟᱠᱟᱫᱮᱭᱟ᱾ ᱱᱚᱝᱠᱟ ᱫᱚ ᱟᱞᱚᱢ ᱢᱮᱱᱟ ᱵᱤᱴᱤ᱾ ᱫᱮᱥ ᱫᱤᱥᱚᱢ ᱨᱮ ᱟᱭᱢᱟ ᱞᱮᱠᱟᱱᱟᱜ ᱜᱷᱚᱴᱚᱱᱟ ᱧᱮᱞᱚᱜ ᱠᱟᱱᱟ ᱟᱨ ᱡᱷᱚᱛᱚ ᱠᱚᱣᱟᱜ ᱠᱩᱠᱢᱩ ᱟᱥᱟ ᱫᱚ ᱵᱟᱝᱜᱮ ᱯᱩᱨᱚᱱᱚᱜᱼᱟ᱾ ᱮᱱᱛᱮ ᱨᱮᱦᱚᱸ ᱵᱟᱵᱟ, ᱟᱹᱞᱤᱧᱟᱜ ᱠᱩᱠᱢᱩ ᱟᱥᱟ ᱫᱚ ᱯᱩᱨᱚᱱᱚᱜ ᱜᱮᱭᱟ᱾ ᱧᱮᱞ ᱢᱮ ᱵᱤᱴᱤ, ᱟᱹᱫᱤᱢ ᱫᱤᱱ ᱨᱮ ᱠᱩᱲᱤ ᱜᱤᱫᱽᱨᱟᱹ ᱠᱚ ᱵᱟᱹᱜᱤᱭᱮᱫ ᱠᱚᱣᱟ ᱟᱨ ᱠᱚ ᱦᱟᱞᱮ ᱰᱟᱞᱮᱜ ᱠᱟᱱᱟ᱾ ᱱᱚᱝᱠᱟ ᱫᱚ ᱵᱟᱝ ᱦᱩᱭᱩᱜᱼᱟ ᱛᱚ? ᱵᱟᱝᱟ ᱵᱟᱵᱟ, ᱛᱤᱥ ᱨᱮᱦᱚᱸ ᱵᱟᱭ ᱵᱟᱹᱜᱤᱭᱟᱹᱧᱟ᱾ ᱪᱟᱹᱠᱨᱤ ᱧᱟᱢ ᱞᱮᱠᱷᱟᱱ ᱜᱮ ᱤᱫᱤᱧᱟ᱾ ᱟᱢᱟᱜ ᱱᱚᱣᱟ ᱠᱟᱛᱷᱟ ᱫᱚ ᱛᱤᱥ ᱨᱮᱦᱚᱸ ᱵᱟᱝ ᱡᱚᱣᱟᱜ ᱛᱟᱢᱟ ᱟᱨ ᱱᱚᱣᱟ ᱠᱟᱛᱷᱟ ᱫᱚ ᱵᱟᱹᱞᱤᱧ ᱵᱟᱛᱟᱣ ᱛᱟᱢᱟ᱾ ᱢᱮᱭᱟᱝ ᱦᱤᱞᱳᱜ ᱱᱟᱣᱟ ᱯᱮᱲᱟ ᱠᱚ ᱦᱤᱡᱩᱜ ᱠᱟᱱᱟ, ᱥᱟᱹᱛ ᱥᱟᱯᱲᱟᱣ ᱠᱟᱛᱮᱢ ᱛᱟᱦᱮᱱᱟ᱾ ᱵᱟᱝᱟ ᱵᱟᱵᱟ᱾ ᱦᱳᱭ ᱵᱤᱴᱤ, ᱟᱭᱳ ᱵᱟᱵᱟ ᱠᱟᱛᱷᱟ ᱵᱟᱛᱟᱣ ᱢᱮ᱾ ᱟᱭᱳ ᱵᱟᱵᱟ ᱡᱟᱦᱟᱸ ᱰᱟᱦᱟᱨᱮ ᱩᱫᱩᱜ ᱟᱢᱟ, ᱚᱱᱟ ᱫᱚ ᱥᱟᱹᱜᱩᱱ ᱰᱟᱦᱟᱨ ᱠᱟᱱᱟ᱾ ᱭᱳ᱾ ᱟᱭᱳ ᱵᱟᱵᱟ ᱫᱚ ᱵᱷᱟᱜᱮ ᱞᱟᱹᱜᱤᱫ ᱜᱮᱠᱚ ᱠᱟᱹᱢᱤᱭᱟ, ᱢᱮᱱᱠᱷᱟᱱ ᱵᱟᱹᱲᱤᱡ ᱫᱚ ᱛᱤᱥ ᱦᱚᱸ ᱵᱟᱝ ᱠᱚ ᱠᱷᱚᱡᱚᱜᱼᱟ ᱵᱤᱴᱤ᱾ ᱭᱳ, ᱵᱟᱵᱟ, ᱟᱸᱡᱚᱢ ᱵᱮᱱ᱾ ᱟᱵᱮᱱ ᱤᱧᱟᱹᱜ ᱠᱟᱛᱷᱟ ᱡᱩᱫᱤ ᱵᱟᱝ ᱵᱮᱱ ᱟᱸᱡᱚᱢᱟ, ᱮᱱᱛᱮᱠᱷᱟᱱ ᱡᱟᱦᱟᱸ ᱢᱟᱱ ᱛᱟᱦᱟᱸᱧ ᱚᱰᱚᱠ ᱪᱟᱞᱟᱜᱼᱟ, ᱵᱤᱥ ᱧᱩ ᱠᱟᱛᱮᱧ ᱜᱩᱡᱩᱜᱼᱟ᱾ ᱵᱤᱴᱤ, ᱱᱚᱝᱠᱟ ᱫᱚ ᱟᱞᱚᱢ ᱢᱮᱱᱟ᱾ ᱟᱢ ᱠᱚᱭᱚᱜ ᱠᱟᱛᱮ ᱦᱟᱲᱟᱢ ᱵᱩᱰᱷᱤ ᱢᱮᱱᱟᱜ ᱞᱤᱧᱟ, ᱟᱨ ᱱᱚᱝᱠᱟᱱ ᱠᱟᱛᱷᱟᱢ ᱢᱮᱱᱫᱟ? ᱥᱩᱠ ᱨᱮ ᱛᱟᱦᱮᱱ ᱢᱮ ᱵᱤᱴᱤ, ᱥᱩᱠ ᱨᱮ ᱛᱟᱦᱮᱱ ᱢᱮ᱾ ᱡᱟᱭᱡᱩᱜᱽ ᱞᱟᱹᱜᱤᱫ ᱟᱢᱟᱜ ᱠᱩᱠᱢᱩ ᱥᱟᱹᱨᱤ ᱠᱚᱜ ᱢᱟ᱾ ᱞᱟᱹᱭ ᱢᱮ, ᱪᱮᱫᱟᱢ ᱦᱚᱦᱚ ᱟᱠᱟᱫᱤᱧᱟ? ᱢᱟᱱᱮ, ᱨᱟᱹᱥᱠᱟᱹ ᱠᱷᱚᱵᱚᱨᱤᱧ ᱞᱟᱹᱭᱟᱢ ᱞᱟᱹᱜᱤᱫ᱾ ᱨᱟᱹᱥᱠᱟᱹ ᱠᱷᱚᱵᱚᱨ? ᱚᱠᱟ ᱞᱮᱠᱟᱱ ᱨᱟᱹᱥᱠᱟᱹ ᱠᱷᱚᱵᱚᱨ? ᱞᱟᱹᱭ ᱦᱚᱫ ᱟᱹᱧ ᱢᱮ᱾ ᱠᱟᱛᱷᱟ ᱫᱚ ᱦᱩᱭᱩᱜ ᱠᱟᱱᱟ, ᱟᱢᱟᱜ ᱮᱨ ᱤᱛᱟᱹ ᱛᱮ ᱡᱚ ᱡᱟᱹᱞᱤ ᱥᱟᱵ ᱟᱠᱟᱱᱟ᱾ ᱢᱟᱱᱮ? ᱟᱢᱟᱜ ᱢᱟᱭᱟᱝ ᱛᱮ ᱟᱨ ᱢᱤᱫᱴᱟᱝ ᱡᱤᱣᱤ ᱜᱟᱲᱦᱟᱜ ᱠᱟᱱᱟ᱾ ᱯᱚᱭᱨᱟᱱᱤ, ᱱᱚᱣᱟ ᱫᱚ ᱪᱮᱫ ᱮᱢ ᱟᱸᱡᱚᱢᱟᱹᱧ ᱠᱟᱱᱟ? ᱦᱳᱭ, ᱛᱤᱥᱮᱢ ᱤᱫᱤᱧᱟ? ᱟᱫᱚ ᱚᱠᱛᱚ ᱵᱟᱹᱧ ᱛᱟᱸᱜᱤᱭᱟ᱾ ᱯᱚᱭᱨᱟᱱᱤ, ᱤᱧᱟᱹᱜ ᱵᱟᱯᱞᱟ ᱫᱚ ᱟᱢ ᱥᱟᱶ ᱫᱚ ᱵᱟᱝ ᱦᱩᱭᱩᱜᱼᱟ᱾ ᱤᱧᱟᱹᱜ ᱵᱟᱯᱞᱟ ᱫᱚ ᱱᱮᱰᱟ ᱢᱟᱦᱟ ᱫᱚᱠᱚ ᱜᱚᱴᱟ ᱴᱷᱤᱠ ᱠᱟᱫᱟ᱾ ᱟᱢ ᱠᱷᱚᱱᱟᱜ ᱟᱹᱰᱤ ᱪᱮᱨᱦᱟ ᱠᱩᱲᱤᱧ ᱧᱟᱢ ᱟᱠᱟᱫᱮᱭᱟ᱾ ᱵᱟᱝᱟ ᱥᱟᱜᱮᱱ ᱫᱟ, ᱱᱚᱝᱠᱟ ᱫᱚ ᱟᱞᱚᱢ ᱢᱮᱱᱟ᱾ ᱟᱭᱳ ᱵᱟᱵᱟ ᱠᱟᱛᱷᱟ ᱵᱟᱹᱧ ᱟᱸᱡᱚᱢ ᱟᱠᱟᱫᱟ ᱟᱢ ᱠᱷᱟᱹᱛᱤᱨ, ᱟᱨ ᱱᱟᱣᱟ ᱯᱮᱲᱟ ᱵᱟᱹᱧ ᱫᱟᱨᱟᱢ ᱟᱠᱟᱫ ᱠᱚᱣᱟ᱾ ᱱᱚᱝᱠᱟ ᱫᱚ ᱫᱩᱠ ᱟᱞᱚᱢ ᱤᱢᱟᱹᱧᱟ᱾ ᱯᱚᱭᱨᱟᱱᱤ, ᱟᱢ ᱫᱚ ᱢᱤᱫᱴᱟᱝ ᱨᱮᱸᱜᱮᱡ ᱚᱲᱟᱜ ᱨᱮᱱ ᱚᱸᱡᱽᱨᱟ ᱠᱩᱲᱤ ᱜᱤᱫᱽᱨᱟᱹ ᱠᱟᱱᱟᱢ᱾ ᱯᱟᱠᱟ ᱫᱟᱞᱟᱱ ᱚᱲᱟᱜ ᱛᱟᱞᱮ, ᱜᱟᱹᱲᱤ ᱜᱷᱚᱲᱟ ᱢᱮᱱᱟᱜ ᱛᱟᱞᱮ, ᱟᱞᱮ ᱴᱷᱮᱱ ᱫᱚ ᱵᱟᱢ ᱥᱚᱵᱷᱟᱜᱼᱟ᱾ ᱟᱨ ᱡᱩᱫᱤ ᱟᱢᱤᱧ ᱵᱟᱯᱞᱟ ᱢᱮᱭᱟ, ᱟᱢᱨᱮᱱ ᱟᱭᱳ ᱵᱟᱵᱟ ᱫᱚ ᱪᱮᱫ ᱦᱚᱸ ᱵᱟᱝᱠᱤᱱ ᱮᱢ ᱫᱟᱲᱮᱭᱟᱹᱧᱟ᱾ ᱟᱨ ᱡᱟᱦᱟᱸ ᱨᱮ ᱵᱟᱯᱞᱟᱧ ᱜᱚᱴᱟ ᱟᱠᱟᱫᱟ, ᱫᱤᱠᱩ ᱞᱮᱠᱟ ᱥᱟᱱᱟᱢᱟᱜ ᱠᱚ ᱤᱢᱟᱹᱧᱟ᱾ ᱥᱟᱜᱮᱱ ᱫᱟ, ᱡᱚᱲᱛᱤ ᱛᱮ ᱟᱢ ᱴᱷᱮᱱᱤᱧ ᱱᱮᱦᱚᱨᱚᱜ ᱠᱟᱱᱟ, ᱮᱱᱛᱮ ᱨᱮᱦᱚᱸ ᱟᱢᱨᱮᱱ ᱜᱮ ᱫᱚᱦᱚᱧ ᱢᱮ ᱵᱟᱲᱮ᱾ ᱵᱟᱝ, ᱛᱤᱥ ᱨᱮᱦᱚᱸ ᱵᱟᱝ ᱦᱩᱭᱩᱜᱼᱟ᱾ ᱤᱧ ᱫᱩᱧ ᱪᱟᱞᱟᱣ ᱞᱮᱱ ᱜᱮ᱾ ᱵᱟᱝ ᱥᱟᱜᱮᱱ ᱫᱟ, ᱟᱞᱚᱢ ᱪᱟᱞᱟᱜᱼᱟ, ᱟᱞᱚᱢ ᱵᱟᱹᱜᱤᱭᱟᱹᱧᱟ ᱛᱟᱞᱟ ᱴᱟᱺᱰᱤ ᱨᱮ᱾ ᱪᱟᱞᱟᱣᱮᱱ ᱜᱮᱭᱟᱭ, ᱢᱮᱱᱠᱷᱟᱱ ᱤᱧᱟᱹᱜ ᱠᱟᱛᱷᱟ ᱫᱚ ᱵᱟᱭ ᱟᱸᱡᱚᱢ ᱞᱮᱫᱟ᱾ ᱱᱤᱛᱚᱜ ᱫᱚ ᱪᱮᱫ ᱤᱧ ᱪᱤᱠᱟᱹᱭᱟ? ᱪᱤᱠᱟᱹ ᱞᱮᱠᱟᱨᱮ ᱢᱮᱫᱦᱟᱧ ᱫᱮᱠᱷᱟᱣᱟ ᱟᱭᱳ ᱵᱟᱵᱟ ᱴᱷᱮᱱ? ᱢᱮᱱᱠᱷᱟᱱ ᱡᱟᱦᱟᱸ ᱜᱮ ᱠᱚᱨᱟᱣ ᱞᱟᱜᱟᱣᱤᱧᱟ, ᱟᱫᱚ ᱱᱚᱣᱟ ᱫᱷᱩᱲᱤ ᱫᱷᱟᱹᱨᱛᱤ ᱨᱮ ᱵᱟᱧᱪᱟᱣ ᱜᱮ ᱵᱟᱹᱧ ᱛᱟᱦᱮᱱᱟ᱾ ᱵᱤᱴᱤ, ᱱᱚᱣᱟ ᱫᱚ ᱪᱮᱫ ᱮᱢ ᱪᱤᱠᱟᱹ ᱠᱮᱫᱟ? ᱵᱤᱥ ᱧᱩ ᱠᱟᱛᱮ ᱪᱮᱫᱟᱜ ᱮᱢ ᱜᱚᱡ ᱮᱱᱟ? ᱚᱠᱚᱭ ᱠᱚᱭᱚᱜ ᱠᱟᱛᱮ ᱟᱫᱚ ᱱᱚᱣᱟ ᱫᱷᱩᱲᱤ ᱫᱷᱟᱹᱨᱛᱤ ᱯᱩᱨᱤ ᱨᱮᱞᱤᱧ ᱛᱟᱦᱮᱱᱟ? ᱟᱹᱞᱤᱧᱟᱜ ᱠᱟᱛᱷᱟ ᱛᱚ ᱱᱟᱥᱮ ᱦᱚᱸ ᱵᱟᱢ ᱟᱸᱡᱚᱢ ᱞᱮᱫᱟ᱾ ᱪᱮᱫ ᱮᱢ ᱪᱤᱠᱟᱹ ᱠᱮᱫᱟ ᱵᱤᱴᱤ? ᱪᱮᱫ ᱮᱢ ᱪᱤᱠᱟᱹ ᱠᱮᱫᱟ? ᱟᱢᱟᱜ ᱠᱟᱹᱭ ᱜᱩᱱᱦᱟᱹᱛᱮ ᱡᱤᱣᱤᱢ ᱱᱟᱥᱟᱣ ᱠᱮᱫᱟ᱾ ᱟᱭᱳ ᱵᱟᱵᱟ ᱠᱟᱛᱷᱟ ᱵᱟᱢ ᱟᱸᱡᱚᱢ ᱞᱮᱫᱟ, ᱢᱮᱱᱠᱷᱟᱱ ᱟᱭᱳ ᱵᱟᱵᱟ ᱠᱟᱛᱷᱟ ᱜᱮ ᱡᱷᱚᱛᱚ ᱠᱷᱚᱱᱟᱜ ᱥᱚᱨᱮᱥᱟ, ᱡᱷᱚᱛᱚ ᱠᱷᱚᱱᱟᱜ ᱥᱚᱨᱮᱥᱟ᱾